ᱚᱱᱚᱬᱦᱤᱭᱟᱹ ᱢᱟᱹᱱ ᱞᱟᱞᱪᱟᱸᱫᱽ ᱥᱚᱨᱮᱱ᱾ ᱡᱚᱦᱟᱨᱮ ᱪᱟᱯᱚ ᱠᱟᱛᱮ ᱪᱮᱫ ᱚᱱᱠᱟᱢ ᱠᱚᱭᱚᱜ ᱟᱠᱟᱫᱟ ᱦᱩᱞᱜᱟᱹᱨᱤᱭᱟᱹ? ᱟᱢᱟᱜ ᱡᱤᱭᱚᱱ ᱛᱷᱤᱨ ᱟᱠᱟᱱᱟᱢ ᱪᱮᱫᱟᱜ? ᱚᱠᱚᱭᱮ ᱚᱡᱚᱜ ᱟᱠᱟᱫ ᱢᱮᱭᱟ ᱚᱱᱠᱟ ᱠᱩᱭᱟᱹ ᱟᱢᱟᱜ ᱢᱮᱫᱦᱟ ᱨᱮ? ᱦᱩᱞᱜᱟᱹᱨᱤᱭᱟᱹ, ᱦᱩᱞᱜᱟᱹᱨᱤᱭᱟᱹ, ᱦᱤᱰᱤᱨ ᱦᱤᱰᱤᱨ ᱢᱮᱫ ᱫᱟᱜ ᱪᱮᱫᱟᱜ ᱟᱢᱟᱜ ᱢᱮᱫ ᱨᱮ? ᱵᱟᱰᱟᱭᱟᱹᱧ, ᱵᱟᱰᱟᱭᱟᱹᱧ, ᱵᱩᱡᱷᱟᱹᱣᱟᱹᱧ ᱟᱢᱟᱜ ᱦᱟᱹᱥᱩ᱾ ᱱᱚᱣᱟ ᱱᱤᱨᱜᱷᱤᱱ ᱥᱚᱥᱱᱚᱜ ᱥᱟᱶ ᱛᱟᱯᱟᱢ ᱛᱟᱯᱟᱢ ᱛᱮᱢ ᱞᱟᱸᱜᱟ ᱟᱠᱟᱱᱟ᱾ ᱱᱚᱣᱟ ᱡᱟᱞ ᱪᱟᱴᱟᱜ ᱥᱚᱥᱱᱚᱜ ᱨᱮᱱᱟᱜ ᱵᱷᱤᱞᱠᱤ ᱛᱮᱢ ᱵᱷᱤᱲᱠᱟᱹᱣ ᱟᱠᱟᱱᱟ᱾ ᱵᱷᱟᱝᱠᱟᱲᱟ ᱢᱟᱹᱱᱢᱤ ᱠᱚ ᱥᱟᱢᱴᱟᱣ ᱥᱟᱢᱴᱟᱣ ᱛᱮᱢ ᱵᱷᱤᱸᱫᱟᱹᱲ ᱟᱠᱟᱱᱟ᱾ ᱢᱮᱱᱠᱷᱟᱱ, ᱢᱮᱱᱠᱷᱟᱱ ᱦᱩᱞᱜᱟᱹᱨᱤᱭᱟᱹ, ᱟᱢ ᱵᱮᱜᱚᱨ ᱟᱫᱚ ᱚᱠᱚᱭ ᱦᱚᱸ ᱵᱟᱹᱱᱩᱜ ᱠᱚᱫᱚ᱾ ᱚᱠᱚᱭ ᱦᱚᱸ ᱵᱟᱹᱱᱩᱜ ᱠᱚᱣᱟ ᱞᱟᱹᱞᱟᱹᱭ ᱞᱟᱹᱜᱤᱫ, ᱱᱚᱣᱟ ᱥᱤᱧᱚᱛ ᱫᱤᱥᱚᱢ ᱨᱮ ᱟᱢᱟᱜ ᱩᱯᱨᱩᱢ ᱨᱤᱦᱤᱴ ᱞᱟᱹᱜᱤᱫ, ᱨᱩᱣᱟᱹᱲ ᱠᱟᱜ ᱞᱟᱹᱜᱤᱫ ᱟᱢᱟᱜ ᱟᱹᱫ ᱟᱹᱭᱫᱟᱹᱨ᱾ ᱟᱢᱨᱮᱱ ᱜᱟᱛᱮ ᱠᱚᱢᱟ ᱚᱸᱡᱽᱨᱟ ᱫᱟᱜ ᱠᱷᱚᱱ ᱛᱩᱯᱩ ᱨᱟᱠᱟᱵ ᱠᱟᱛᱮ ᱠᱟᱹᱴᱷᱩᱣᱟᱹ ᱨᱮ ᱤᱛᱟᱹ ᱥᱟᱹᱠᱲᱤ ᱥᱚᱜᱟᱜ ᱮᱫᱟ ᱠᱚ ᱥᱚᱜᱚᱨ ᱥᱚᱜᱚᱨ᱾ ᱩᱱᱠᱩᱣᱟᱜ ᱵᱟᱨᱭᱟ ᱢᱮᱫ ᱨᱮ ᱯᱮᱨᱮᱡ ᱩᱥᱛᱟᱹᱭ ᱠᱩᱠᱢᱩ ᱪᱤᱲᱤᱡ ᱪᱟᱲᱟ᱾ ᱯᱟᱠᱟ ᱫᱟᱞᱟᱱ ᱨᱮ ᱚᱰᱚᱠ ᱵᱚᱞᱚᱱ ᱮᱨᱟ ᱩᱨᱩ ᱦᱚᱱ ᱦᱚᱯᱚᱱ ᱤᱞᱟᱹᱱ ᱜᱚᱞᱚᱱ᱾ ᱵᱷᱟᱨᱚᱛ ᱟᱭᱳᱣᱟᱜ ᱚᱲᱮᱡ ᱟᱧᱪᱟᱨ ᱛᱮ ᱵᱮᱫ ᱠᱟᱛᱮ ᱡᱚᱠᱷᱚᱱ ᱜᱟᱝ ᱱᱟᱹᱭ ᱨᱮ ᱟᱸᱜᱮᱱ ᱟᱫ ᱠᱟᱛᱮ ᱵᱟᱧᱪᱟᱣ ᱨᱩᱣᱟᱹᱲᱟᱠᱚ, ᱩᱱ ᱫᱚ ᱵᱟᱠᱚ ᱩᱨᱩᱢ ᱫᱟᱲᱮᱭᱟᱢᱟ ᱟᱢ᱾ ᱵᱚᱨᱚᱝ ᱧᱩᱢ ᱢᱮᱭᱟ ᱠᱚ ᱵᱮᱠᱰᱮᱴᱮᱰ, ᱠᱚᱢᱤᱭᱩᱱᱟᱞ, ᱚᱨᱛᱷᱚᱰᱚᱠᱥ, ᱮᱢᱟᱱ ᱮᱢᱟᱱ᱾ ᱦᱩᱨᱩᱢ ᱦᱩᱨᱩᱢ ᱡᱩᱞᱩᱜ ᱥᱮᱸᱜᱮᱞ ᱨᱮᱱᱟᱜ ᱱᱟᱹᱭ ᱨᱮ ᱟᱢ ᱡᱟᱦᱟᱸᱢ ᱰᱚᱭᱞᱟᱝ ᱟᱠᱟᱫᱟ, ᱠᱩᱠᱢᱩ ᱨᱮᱱᱟᱜ ᱞᱟᱹᱣᱠᱟᱹ, ᱟᱢᱟᱜ ᱚᱲᱟᱜ ᱵᱷᱤᱛᱨᱤ ᱨᱮᱱ ᱵᱟᱹᱭᱨᱤ ᱠᱚᱣᱟᱜ ᱦᱩᱠᱟᱹᱨ ᱛᱮ ᱟᱞᱚᱢ ᱟᱹᱛᱨᱩᱧᱚᱜᱼᱟ ᱦᱩᱞᱜᱟᱹᱨᱤᱭᱟᱹ᱾ ᱵᱟᱰᱟᱭ ᱢᱮ, ᱟᱢᱟᱜ ᱡᱤᱭᱚᱱ ᱜᱮ ᱢᱤᱫᱴᱟᱝ ᱞᱟᱹᱲᱦᱟᱹᱭ᱾ ᱛᱤ ᱛᱤ ᱥᱟᱯᱟᱵ ᱠᱟᱛᱮ ᱥᱟᱱᱟᱢ ᱢᱟᱹᱭ ᱵᱷᱟᱹᱭ ᱢᱤᱫ ᱩᱭᱦᱟᱹᱨ ᱠᱟᱛᱮ ᱠᱚᱭᱚᱜ ᱯᱮ᱾ ᱟᱞᱚᱯᱮ ᱛᱷᱤᱨᱟ, ᱡᱮᱠᱷᱚᱱ ᱢᱤᱫᱴᱟᱝ ᱦᱩᱞᱜᱟᱹᱨᱤᱭᱟᱹ ᱠᱟᱹᱠᱤᱭᱟᱹᱣ ᱟᱛᱮ ᱵᱮᱨᱮᱫ ᱜᱮᱭᱟᱭ ᱱᱟᱣᱟ ᱮᱵᱷᱮᱱ, ᱱᱟᱣᱟ ᱥᱮᱛᱟᱜ ᱨᱮᱱᱟᱜ ᱱᱟᱣᱟ ᱢᱚᱦᱚᱠ᱾ ᱚᱲᱮᱡ ᱪᱷᱤᱨᱤ ᱪᱷᱩᱱᱴᱤᱜᱼᱟ ᱩᱱ ᱥᱟᱱᱟᱢ ᱵᱮᱪᱚᱨᱚᱠ᱾ ᱟᱹᱭᱫᱟᱹᱨ ᱨᱮᱱᱟᱜ ᱵᱷᱤᱛᱟᱹᱨ ᱚᱲᱟᱜ ᱠᱷᱚᱱ ᱥᱳᱜ ᱛᱳᱫᱟ ᱵᱟᱹᱭᱨᱤ ᱠᱚᱣᱟᱜ ᱤᱱᱵᱚᱨᱚ ᱢᱟᱭᱟᱢ ᱡᱷᱤᱨᱚ ᱡᱷᱚᱨᱚ᱾ ᱡᱟᱦᱟᱸᱭ ᱠᱚ ᱱᱩᱱᱫᱤᱱ ᱞᱤᱸᱵᱚᱰ ᱠᱮᱥᱠᱮᱥᱮ ᱠᱟᱛᱮ ᱠᱚ ᱫᱚᱦᱚ ᱟᱠᱟᱫᱟ ᱟᱢᱟᱜ ᱤᱧᱟᱜ ᱡᱟᱹᱛᱤᱭᱟᱹᱨᱤ ᱦᱚᱠ, ᱚᱱᱟ ᱫᱤᱱ, ᱚᱱᱟ ᱚᱠᱛᱚ ᱤᱧᱤᱧ ᱛᱟᱺᱜᱤ ᱟᱠᱟᱫᱟ ᱦᱩᱞᱜᱟᱹᱨᱤᱭᱟᱹ᱾ ᱢᱮᱱᱠᱷᱟᱱ ᱟᱢᱟᱜ ᱢᱮᱫ ᱠᱷᱚᱱ ᱢᱮᱫ ᱫᱟᱜ ᱡᱚᱨᱚ ᱞᱮᱱᱠᱷᱟᱱ ᱤᱧᱟᱜ ᱛᱤ ᱠᱷᱚᱡᱟ ᱦᱟᱛᱣᱟ ᱦᱟᱹᱛᱭᱟᱹᱨ᱾ ᱠᱚᱲᱟᱢ ᱨᱮ ᱫᱷᱟᱹᱜᱟᱹᱣ ᱫᱷᱟᱹᱜᱟᱹᱣᱚᱜᱼᱟ ᱫᱟᱲᱮ, ᱢᱮᱫ ᱨᱮ ᱦᱩᱨᱩᱢᱮ ᱰᱤᱜᱤᱨ ᱥᱮᱸᱜᱮᱞ᱾ ᱮᱱᱦᱚᱸ ᱱᱤᱛ ᱤᱧ ᱵᱚᱦᱚᱜ ᱤᱧ ᱛᱤᱨᱩᱵ ᱟᱠᱟᱫᱟ᱾ ᱥᱩᱨ ᱨᱮ ᱥᱮᱱ ᱠᱟᱛᱮ ᱟᱢᱨᱮᱱ ᱵᱚᱭᱦᱟ ᱵᱩᱦᱤᱱᱤᱧ ᱥᱮᱬᱟ ᱟᱠᱚ ᱠᱟᱱᱟ ᱢᱟᱱᱛᱟᱨ᱾ ᱦᱩᱞᱜᱟᱹᱨᱤᱭᱟᱹ, ᱦᱩᱞᱜᱟᱹᱨᱤᱭᱟᱹ, ᱤᱧᱛᱮ ᱟᱢ ᱠᱟᱹᱴᱤᱡ ᱡᱤᱨᱟᱹᱣ ᱦᱟᱛᱟᱲᱚᱜ ᱢᱮ᱾ ᱚᱱᱟ ᱞᱟᱹᱣᱠᱟᱹ ᱯᱟᱭᱨᱟ ᱯᱟᱨᱚᱢ ᱜᱮᱭᱟᱭ ᱥᱮᱸᱜᱮᱞ᱾ ᱚᱱᱟ ᱞᱟᱹᱣᱠᱟᱹ ᱯᱟᱭᱨᱟ ᱯᱟᱨᱚᱢ ᱜᱮᱭᱟᱭ ᱥᱮᱸᱜᱮᱞ, ᱥᱮᱸᱜᱮᱞ᱾